ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱵᱷᱤᱰᱤᱭᱳ ᱟᱯᱞᱳᱰ ᱵᱟᱠᱷᱨᱟ ᱟᱹᱰᱤ ᱜᱟᱱ ᱵᱤᱞᱚᱢ ᱜᱚᱫ ᱮᱱ ᱜᱮᱭᱟ᱾ ᱵᱤᱞᱚᱢ ᱫᱚ ᱱᱚᱣᱟ ᱠᱷᱟᱹᱛᱤᱨ ᱵᱤᱞᱚᱢ ᱮᱱᱟ, ᱠᱚᱱᱯᱷᱤᱭᱩᱡᱽ ᱨᱮ ᱥᱮᱛᱟᱜ ᱠᱷᱚᱡ ᱢᱤᱱᱟᱹᱧᱟ᱾ ᱠᱚᱱᱯᱷᱤᱭᱩᱡᱽ ᱨᱮ ᱥᱮᱛᱟᱜ ᱠᱷᱚᱡ ᱢᱤᱱᱟᱹᱧᱟ, ᱵᱷᱤᱰᱤᱭᱳᱧ ᱟᱯᱞᱳᱰᱟ ᱥᱮ ᱵᱟᱝᱟ, ᱵᱷᱤᱰᱤᱭᱳᱧ ᱟᱯᱞᱳᱰᱟ ᱥᱮ ᱵᱟᱝᱟ, ᱢᱮᱱᱫᱚ ᱠᱚᱢᱮᱰᱤ ᱵᱷᱤᱰᱤᱭᱳ᱾ ᱪᱮᱫᱟᱜ ᱥᱮ ᱠᱚᱢᱮᱰᱤ ᱵᱷᱤᱰᱤᱭᱳ ᱥᱩᱴᱤᱝ ᱠᱟᱛᱮᱫ ᱫᱚ ᱢᱮᱱᱟᱜ ᱠᱟᱜ ᱜᱮᱭᱟ ᱤᱧ ᱴᱷᱮᱡ, ᱮᱰᱤᱴ ᱠᱟᱛᱮᱫ ᱦᱚᱸᱧ ᱫᱚᱦᱚ ᱠᱟᱜᱼᱟ, ᱵᱟᱹᱧ ᱟᱯᱞᱳᱰᱮᱜᱼᱟ ᱱᱚᱣᱟ ᱠᱷᱟᱹᱛᱤᱨ᱾ ᱢᱟᱱᱮ ᱱᱚᱜᱼᱚᱭ ᱡᱮ ᱢᱚᱱᱮᱨᱮ ᱫᱷᱟᱠ ᱫᱷᱟᱠ ᱦᱤᱡᱩᱜ ᱠᱟᱱᱟ, ᱢᱟᱱᱮ ᱨᱤᱥᱮᱱᱴᱞᱤ ᱟᱵᱚᱭᱤᱡ ᱠᱚᱢᱮᱰᱤ ᱠᱤᱝ ᱴᱷᱚᱯᱚᱝ ᱴᱩᱰᱩ ᱛᱟᱹᱠᱤᱱ ᱠᱤᱱ ᱵᱚᱸᱜᱟ ᱛᱟᱞᱟ ᱟᱠᱟᱱᱟ, ᱦᱚᱞᱟᱱᱟᱜ ᱠᱷᱚᱵᱚᱨ᱾ ᱟᱨ ᱛᱮᱦᱮᱧ ᱦᱟᱸᱜ ᱤᱧ ᱠᱚᱢᱮᱰᱤ ᱵᱷᱤᱰᱤᱭᱳᱧ ᱟᱲᱟᱜ ᱜᱚᱫᱟ, ᱟᱯᱮ ᱯᱮ ᱞᱟᱸᱫᱟ ᱜᱚᱫᱟ, ᱚᱱᱟ ᱠᱚᱥᱢᱤᱱ ᱠᱟᱲᱮ ᱵᱟᱭ ᱦᱩᱭᱩᱜᱼᱟᱭ᱾ ᱢᱚᱱᱮᱨᱮ ᱫᱩᱠ ᱢᱮᱱᱟᱜ ᱜᱮᱭᱟ, ᱚᱱᱟ ᱠᱷᱟᱹᱛᱤᱨ ᱚᱱᱟ ᱠᱚᱱᱯᱷᱤᱭᱩᱡᱽ ᱵᱷᱤᱛᱤᱨ ᱨᱮ ᱚᱱᱟ ᱠᱷᱟᱹᱛᱤᱨ ᱟᱯᱞᱳᱰ ᱦᱚᱸ ᱵᱟᱹᱧ ᱟᱯᱞᱳᱰᱮᱜᱼᱟ, ᱚᱱᱟᱜᱤᱧ ᱩᱭᱦᱟᱹᱨᱮᱜᱼᱟ ᱥᱟᱨᱟ ᱜᱷᱟᱹᱲᱤ᱾ ᱛᱚ ᱢᱩᱪᱟᱹᱫ ᱨᱮ ᱦᱟᱸᱜ ᱱᱚᱣᱟ ᱵᱷᱤᱰᱤᱭᱳ ᱵᱮᱱᱟᱣ ᱵᱟᱠᱷᱨᱟ ᱯᱷᱟᱭᱱᱟᱞᱤᱧ ᱩᱭᱦᱟᱹᱨ ᱛᱤᱭᱳᱜ ᱠᱮᱜᱼᱟ᱾ ᱛᱚ ᱱᱚᱣᱟ ᱵᱷᱤᱰᱤᱭᱳ ᱢᱟᱫᱽᱫᱷᱚᱢ ᱛᱮᱫᱚ ᱱᱚᱣᱟ ᱠᱟᱛᱷᱟᱧ ᱞᱟᱹᱭ ᱟᱯᱮ ᱛᱟᱵᱚᱱᱟ᱾ ᱛᱚ ᱜᱩᱡᱩᱜ ᱫᱚ ᱦᱟᱸᱜ ᱡᱷᱚᱛᱚ ᱦᱚᱲ ᱜᱮ ᱢᱤᱫ ᱫᱤᱱ ᱦᱤᱞᱳᱜ ᱱᱚᱣᱟ ᱫᱷᱟᱹᱨᱛᱤ ᱯᱩᱨᱤ ᱠᱷᱚᱱ ᱫᱚ ᱜᱚᱡ ᱛᱮ ᱦᱩᱭ ᱟᱵᱚᱱᱟ, ᱥᱟᱦᱟᱜ ᱟᱵᱚᱱ ᱡᱷᱚᱛᱚ ᱦᱚᱲ ᱜᱮ᱾ ᱠᱷᱟᱹᱞᱤ ᱡᱮ ᱴᱷᱚᱯᱚᱝ ᱴᱩᱰᱩ ᱛᱟᱹᱠᱤᱱ ᱠᱤᱱ ᱪᱟᱞᱟᱣᱮᱱᱟ ᱚᱱᱠᱟᱱ ᱠᱟᱛᱷᱟ ᱫᱚ ᱵᱟᱝᱟ᱾ ᱟᱨ ᱢᱤᱫ ᱠᱟᱛᱷᱟ, ᱡᱟᱦᱟᱸᱭ ᱦᱚᱸ ᱱᱚᱣᱟ ᱵᱷᱤᱰᱤᱭᱳ ᱵᱚᱱ ᱧᱮᱞᱮᱜᱼᱟ, ᱱᱤᱱᱟᱹᱜ ᱤᱧ ᱞᱟᱹᱭ ᱫᱚᱦᱚᱭᱟ, ᱴᱷᱚᱯᱚᱝ ᱴᱩᱰᱩ ᱪᱮᱫ ᱠᱚᱭ ᱵᱷᱩᱞ ᱠᱟᱜᱼᱟᱭ, ᱪᱮᱫ ᱵᱷᱩᱞ ᱠᱷᱟᱹᱛᱤᱨ ᱨᱮ ᱩᱱᱤ ᱜᱚᱡ ᱮᱱᱟᱭ, ᱚᱱᱠᱟ ᱫᱚ ᱡᱷᱚᱛᱚ ᱦᱚᱲ ᱫᱚ ᱵᱟᱝ ᱵᱚᱱ ᱫᱚᱥ ᱫᱟᱲᱮᱭᱟᱠᱚᱣᱟ᱾ ᱡᱷᱚᱛᱚ ᱦᱚᱲ ᱫᱚ ᱵᱟᱝ ᱵᱚᱱ ᱫᱚᱥ ᱫᱟᱲᱮᱭᱟᱠᱚᱣᱟ᱾ ᱟᱨ ᱴᱷᱚᱯᱚᱝ ᱴᱩᱰᱩ ᱦᱚᱸ ᱵᱟᱝ ᱵᱚᱱ ᱫᱚᱥ ᱫᱟᱲᱮᱭᱟᱭᱟ ᱡᱮ ᱱᱩᱭ ᱫᱚ ᱱᱚᱜᱼᱚᱭ ᱱᱚᱣᱟ ᱵᱷᱩᱞ ᱠᱷᱟᱹᱛᱤᱨ ᱮ ᱜᱚᱡ ᱮᱱᱟᱭ, ᱱᱚᱜᱼᱚᱭ ᱱᱚᱣᱟᱭ ᱵᱷᱩᱞ ᱞᱮᱜᱼᱟᱭ, ᱚᱱᱟ ᱠᱷᱟᱹᱛᱤᱨ ᱮ ᱜᱚᱡ ᱮᱱᱟᱭ, ᱚᱱᱠᱟ ᱫᱚ ᱵᱟᱵᱚᱱ ᱫᱚᱥ ᱫᱟᱲᱮᱭᱟᱭᱟ᱾ ᱪᱮᱫᱟᱜ ᱥᱮ ᱡᱟᱦᱟᱸ ᱞᱮᱠᱟᱧ ᱞᱟᱹᱭᱮᱜᱼᱟ, ᱜᱚᱡ ᱫᱚ ᱡᱷᱚᱛᱚ ᱦᱚᱲ ᱥᱟᱞᱟᱜ ᱜᱮ ᱦᱩᱭᱩᱜ ᱠᱟᱱᱟ, ᱡᱷᱚᱛᱚ ᱦᱚᱲ ᱜᱮᱵᱚᱱ ᱜᱩᱡᱩᱜ ᱠᱟᱱᱟ᱾ ᱴᱷᱚᱯᱚᱝ ᱴᱩᱰᱩ ᱛᱟᱹᱠᱤᱱ ᱡᱟᱦᱟᱱᱟᱜ ᱠᱟᱨᱚᱱ ᱵᱚᱥᱚᱛᱚ ᱠᱤᱰᱱᱤ ᱯᱷᱮᱞ ᱮᱱ ᱛᱟᱹᱠᱤᱱᱟ ᱠᱤ ᱡᱟᱦᱟᱱᱟᱜ ᱠᱮᱱᱥᱟᱨ ᱧᱟᱢ ᱠᱮᱫ ᱠᱤᱱᱟ, ᱡᱟᱦᱟᱱᱟᱜ ᱜᱮ, ᱮᱴᱥᱮᱴᱨᱟ, ᱚᱱᱟ ᱠᱷᱟᱹᱛᱤᱨ ᱥᱟᱯᱳᱡᱽ ᱩᱱᱠᱤᱱ ᱠᱤᱱ ᱜᱚᱡ ᱮᱱᱟ, ᱵᱚᱸᱜᱟ ᱛᱟᱞᱟᱭᱮᱱᱟ ᱠᱤᱱ᱾ ᱟᱵᱚ ᱵᱟᱹᱫᱽ ᱨᱮ ᱥᱤᱭᱳᱜ ᱛᱩᱞᱩᱡ ᱪᱮᱴᱮᱨ ᱧᱩᱨ ᱟᱠᱚ ᱠᱟᱱᱟ, ᱩᱱᱠᱩ ᱪᱮᱫ ᱠᱚ ᱵᱷᱩᱞ ᱞᱮᱜᱼᱟ? ᱩᱱᱠᱩ ᱦᱚᱸᱛᱚ ᱠᱚ ᱵᱚᱸᱜᱟ ᱛᱟᱞᱟᱜ ᱠᱟᱱᱟ, ᱩᱱᱠᱩ ᱦᱚᱸᱠᱚ ᱜᱩᱡᱩᱜ ᱠᱟᱱᱟ᱾ ᱟᱪᱪᱷᱟ, ᱦᱚᱨ ᱨᱮ ᱪᱟᱞᱟᱣ ᱛᱩᱞᱩᱡ ᱵᱮᱥᱮᱢ ᱪᱟᱹᱞᱩᱭᱮᱫ ᱨᱮᱦᱚᱸ ᱯᱟᱹᱪᱷᱞᱟᱹ ᱠᱷᱚᱡ ᱠᱚ ᱴᱷᱚᱠᱚᱨᱮᱫ ᱢᱮᱭᱟ, ᱜᱟᱹᱰᱤ ᱢᱮᱥᱟ ᱟᱢᱮᱢ ᱧᱩᱨᱩᱜ ᱠᱟᱱᱟ ᱯᱚᱞᱚ ᱪᱮᱛᱟᱱ ᱠᱷᱚᱡ, ᱟᱨ ᱵᱟᱠᱷᱟᱡ ᱫᱷᱚᱠᱟ ᱪᱟᱯᱲᱟᱜ ᱠᱟᱱᱟᱢ, ᱩᱱᱤ ᱦᱚᱸᱭ ᱜᱩᱡᱩᱜ ᱠᱟᱱᱟ᱾ ᱩᱱᱤ ᱪᱮᱫ ᱮ ᱵᱷᱩᱞ ᱞᱮᱜᱼᱟ? ᱚᱲᱟᱜ ᱨᱮᱢ ᱜᱤᱛᱤᱡ ᱠᱚᱜᱼᱟ, ᱠᱟᱸᱛ ᱞᱟᱹᱣᱴᱟᱹᱜᱼᱟ, ᱠᱟᱸᱛ ᱞᱟᱹᱸᱫᱩᱲᱚᱜᱼᱟ, ᱩᱱᱤ ᱦᱚᱸᱭ ᱜᱩᱡᱩᱜ ᱠᱟᱱᱟ᱾ ᱵᱟᱱ ᱠᱟᱜᱼᱟᱭ ᱫᱟᱜ, ᱫᱟᱜ ᱦᱮᱡ ᱠᱚᱜᱼᱟ, ᱵᱟᱱ ᱪᱟᱵᱟ ᱠᱚᱜᱼᱟ ᱜᱟᱰᱟ, ᱟᱢ ᱦᱟᱱᱟ ᱯᱟᱥᱴᱟᱢ ᱯᱟᱨᱚᱢᱚᱜ ᱠᱟᱱᱟ᱾ ᱫᱤᱱ ᱦᱤᱞᱳᱜ ᱜᱮᱢ ᱯᱟᱨᱚᱢᱚᱜ ᱛᱟᱦᱮᱸᱜᱼᱟ, ᱢᱮᱱᱠᱷᱟᱱ ᱮᱱ ᱦᱤᱞᱳᱜ ᱫᱚ ᱪᱤᱠᱟᱹᱭᱮᱱ ᱛᱮ ᱮᱱ ᱦᱤᱞᱳᱜ ᱫᱚᱢ ᱟᱹᱛᱩᱭᱮᱱᱟ, ᱜᱚᱡ ᱮᱱᱟᱢ᱾ ᱚᱱᱠᱟ ᱛᱮᱦᱚᱸ ᱠᱚ ᱜᱩᱡᱩᱜ ᱠᱟᱱᱟ᱾ ᱢᱟᱱᱮ ᱥᱮᱸᱜᱮᱞ ᱨᱮ ᱞᱚ ᱛᱮᱦᱚᱸ ᱠᱚ ᱜᱩᱡᱩᱜ ᱠᱟᱱᱟ᱾ ᱟᱹᱰᱤ ᱨᱚᱠᱚᱢ ᱛᱮ ᱦᱚᱲ ᱠᱚ ᱜᱩᱡᱩᱜ ᱠᱟᱱᱟ᱾ ᱢᱟᱱᱮ ᱪᱮᱫ ᱦᱚᱸ ᱵᱷᱩᱞ ᱵᱟᱝ ᱛᱟᱦᱮᱸ ᱛᱩᱞᱩᱡ, ᱪᱮᱫ ᱦᱚᱸ ᱵᱷᱩᱞ ᱵᱟᱝ ᱛᱟᱦᱮᱸ ᱛᱩᱞᱩᱡ ᱠᱚ ᱜᱩᱡᱩᱜ ᱠᱟᱱᱟ᱾ ᱚᱱᱟ ᱠᱷᱟᱹᱛᱤᱨ ᱢᱤᱫᱴᱟᱝ ᱦᱚᱲ ᱪᱮᱫ ᱦᱚᱸ ᱵᱟᱝᱵᱚᱱ ᱫᱚᱥ ᱫᱟᱲᱮᱭᱟᱭᱟ ᱡᱮ ᱱᱩᱭ ᱫᱚ ᱱᱚᱣᱟ ᱠᱷᱟᱹᱛᱤᱨᱮ ᱜᱚᱡ ᱮᱱᱟᱭ, ᱱᱚᱣᱟᱭ ᱵᱷᱩᱞ ᱠᱮᱫ ᱠᱷᱟᱹᱛᱤᱨᱮ ᱜᱚᱡ ᱮᱱᱟᱭ᱾ ᱜᱩᱡᱩᱜ ᱫᱚ ᱡᱷᱚᱛᱚ ᱦᱚᱲ ᱥᱟᱞᱟᱜ ᱜᱮ ᱦᱩᱭᱩᱜᱼᱟ, ᱠᱚᱢ ᱵᱚᱭᱚᱥ ᱨᱮᱦᱚᱸ ᱠᱚ ᱜᱩᱡᱩᱜ ᱠᱟᱱᱟ ᱟᱨ ᱵᱚᱭᱚᱥ ᱠᱟᱛᱮᱫ ᱦᱚᱸᱠᱚ ᱜᱩᱡᱩᱜ ᱠᱟᱱᱟ᱾ ᱟᱫᱚ ᱠᱟᱛᱷᱟ ᱫᱚ ᱦᱩᱭᱩᱜ ᱠᱟᱱᱟ, ᱚᱠᱚᱭ ᱠᱚᱢ ᱵᱚᱭᱚᱥ ᱨᱮ ᱜᱩᱡᱩᱜ ᱠᱟᱱᱟᱭ, ᱩᱱᱤ ᱫᱚ ᱦᱟᱸᱜ ᱠᱟᱹᱴᱤᱡ ᱵᱚᱱ ᱢᱤᱥ ᱧᱚᱜᱮ ᱠᱟᱱᱟ, ᱩᱱᱤ ᱫᱚᱵᱚᱱ ᱱᱚᱝᱠᱟ ᱵᱚᱱ ᱩᱭᱦᱟᱹᱨᱮᱜᱼᱟ ᱡᱮ ᱩᱱᱤ ᱫᱚ ᱯᱟᱞᱮ ᱪᱮᱫ ᱠᱚᱭ ᱵᱷᱩᱞ ᱵᱷᱟᱞ ᱞᱮᱜᱼᱟ᱾ ᱵᱷᱩᱞ ᱵᱷᱟᱞ ᱫᱚ ᱵᱟᱝᱟ, ᱟᱵᱚ ᱱᱚᱝᱠᱟ ᱦᱚᱸᱵᱚᱱ ᱩᱭᱦᱟᱹᱨ ᱫᱟᱲᱮᱭᱟᱜᱼᱟ, ᱪᱚᱴ ᱪᱟᱸᱫᱚ ᱡᱟᱦᱟᱸᱭ ᱠᱩᱥᱤᱭᱟᱠᱚᱣᱟᱭ, ᱡᱟᱦᱟᱸᱭ ᱢᱟᱹᱱᱢᱤ ᱠᱩᱥᱤᱭᱟᱠᱚᱣᱟᱭ, ᱩᱱᱠᱩ ᱜᱮ ᱞᱚᱜᱚᱱ ᱟᱡ ᱴᱷᱮᱱᱮ ᱤᱫᱤ ᱠᱚᱣᱟᱭ᱾ ᱡᱟᱦᱟᱸᱭᱟᱜ ᱠᱟᱹᱢᱤ ᱠᱚ ᱠᱩᱥᱤ ᱧᱚᱜᱟᱜᱼᱟᱭ, ᱛᱚ ᱩᱱᱠᱩ ᱫᱚ ᱟᱡ ᱥᱩᱨ ᱨᱮ ᱤᱫᱤ ᱠᱚᱣᱟᱭ᱾ ᱛᱚ ᱚᱱᱟ ᱟᱹᱰᱤᱜᱟᱱ ᱢᱟᱱᱮ ᱞᱟᱹᱭ ᱵᱟᱲᱟᱭ ᱜᱮᱭᱟ ᱠᱚ, ᱟᱹᱰᱤᱜᱟᱱ ᱦᱚᱲ ᱠᱚ ᱞᱟᱹᱭ ᱵᱟᱲᱟᱭ ᱜᱮᱭᱟ, ᱚᱱᱠᱟᱱ ᱠᱟᱛᱷᱟ ᱠᱚᱧ ᱟᱸᱡᱚᱢ ᱠᱟᱜᱼᱟ᱾ ᱡᱟᱦᱟᱸᱭ ᱵᱷᱚᱜᱚᱵᱟᱱᱤᱡ ᱪᱚᱴ ᱪᱟᱸᱫᱳᱭ ᱟᱯᱱᱟᱨᱮ ᱦᱩᱭᱩᱜᱼᱟᱭ, ᱩᱱᱤ ᱫᱚ ᱞᱚᱜᱚᱱ ᱫᱷᱟᱨᱟ ᱜᱮ ᱪᱟᱞᱟᱜᱼᱟᱭ, ᱢᱟᱱᱮ ᱠᱷᱩᱵ ᱡᱩᱫᱤ ᱵᱷᱟᱹᱜᱤ ᱵᱷᱟᱹᱜᱤ ᱠᱟᱹᱢᱤᱭᱟᱭ᱾ ᱛᱚ ᱚᱱᱮ ᱚᱱᱠᱟ ᱠᱟᱛᱷᱟ᱾ ᱛᱚ ᱩᱱᱠᱤᱱᱟᱜ ᱠᱟᱛᱷᱟ ᱯᱟᱞᱮ ᱦᱟᱸᱜ ᱚᱱᱠᱟ ᱜᱮ ᱯᱟᱞᱮ ᱦᱟᱸᱜ ᱪᱮᱫ ᱛᱟᱨ, ᱟᱹᱰᱤᱜᱟᱱ ᱵᱟᱹᱭᱨᱤ ᱢᱟᱠᱚ ᱛᱟᱦᱮᱱ ᱜᱮᱭᱟ, ᱤᱧ ᱫᱚ ᱵᱟᱹᱭᱨᱤᱭᱟᱜ ᱠᱟᱛᱷᱟ ᱫᱚ ᱵᱟᱹᱧ ᱞᱟᱹᱭᱮᱜᱼᱟ᱾ ᱟᱹᱰᱤᱜᱟᱱ ᱵᱮᱥ ᱦᱚᱲ ᱠᱚ ᱛᱟᱦᱮᱱ ᱜᱮᱭᱟ, ᱴᱷᱚᱯᱚᱝ ᱴᱩᱰᱩ ᱛᱟᱹᱠᱤᱱ ᱠᱤᱱ ᱩᱱᱠᱤᱱ ᱥᱟᱞᱟᱜ ᱧᱟᱯᱟᱢ ᱟᱠᱟᱱᱟ ᱠᱚ, ᱨᱚᱯᱚᱲ ᱟᱠᱟᱱᱟ ᱠᱚ, ᱠᱩᱥᱤ ᱠᱚ ᱵᱩᱡᱷᱟᱹᱣ ᱠᱟᱜᱼᱟ᱾ ᱛᱚ ᱚᱱᱠᱟ ᱜᱮ ᱩᱱᱠᱤᱱᱟᱜ ᱡᱟᱦᱟᱱᱟᱜ ᱠᱟᱹᱢᱤ ᱠᱚᱜᱮ ᱦᱟᱸᱜ ᱟᱹᱰᱤᱜᱟᱱ ᱦᱚᱲ ᱵᱚᱱ ᱠᱩᱥᱤ ᱠᱟᱣᱟᱜᱼᱟ᱾ ᱚᱱᱠᱟᱱᱟᱜ ᱠᱩᱥᱤ ᱤᱫᱤ ᱠᱟᱛᱮᱫ ᱜᱮ ᱪᱚᱴ ᱪᱟᱸᱫᱚ ᱦᱚᱸ ᱯᱟᱞᱮ ᱠᱩᱥᱤ ᱠᱟᱣᱟᱫ ᱛᱮ, ᱚᱱᱟ ᱠᱷᱟᱹᱛᱤᱨ ᱩᱱᱠᱤᱱ ᱫᱚ ᱟᱹᱠᱤᱱ ᱴᱷᱮᱱᱮ ᱤᱫᱤ ᱠᱮᱫ ᱠᱤᱱᱟᱭ᱾ ᱴᱷᱚᱯᱚᱝ ᱴᱩᱰᱩ ᱵᱚᱸᱜᱟ ᱛᱟᱞᱟ ᱛᱟᱭᱚᱢ ᱩᱱᱠᱤᱱ ᱡᱟᱦᱟᱸ ᱠᱤᱱ ᱠᱟᱹᱢᱤ ᱦᱚᱴᱚ ᱞᱮᱫᱼᱟ, ᱡᱟᱦᱟᱸ ᱞᱮᱠᱟ ᱩᱱᱠᱤᱱ ᱟᱵᱚ ᱥᱟᱱᱛᱟᱲᱤ ᱤᱱᱰᱟᱥᱴᱨᱤ ᱨᱮ ᱠᱚᱢᱮᱰᱤ ᱠᱤᱱ ᱠᱚᱨᱟᱣᱮᱫ ᱛᱟᱦᱮᱸᱜᱼᱟ, ᱟᱹᱠᱤᱱ ᱫᱚ ᱟᱹᱠᱤᱱ ᱡᱟᱭᱜᱟ ᱨᱮᱠᱤᱱ ᱯᱷᱮᱢᱚᱥ ᱞᱮᱱᱟ, ᱚᱱᱟ ᱡᱟᱭᱜᱟ ᱫᱚ ᱚᱠᱚᱭ ᱦᱚᱸ ᱵᱟᱝᱠᱚ ᱤᱫᱤ ᱫᱟᱲᱮᱭᱟᱜᱼᱟ᱾ ᱡᱟᱦᱟᱸᱭ ᱦᱚᱲ ᱜᱮᱠᱚ ᱞᱟᱹᱭᱟ, ᱵᱟᱦᱟᱫᱩᱨ ᱥᱚᱨᱮᱱ ᱦᱚᱸᱭ ᱠᱚᱢᱮᱰᱤᱭᱮᱫᱼᱟᱭ, ᱚᱱᱠᱟᱜᱮ ᱟᱨᱦᱚᱸ ᱟᱹᱰᱤᱜᱟᱱ ᱦᱮᱱᱟᱜ ᱠᱚᱣᱟ ᱠᱚᱢᱮᱰᱤᱭᱟᱱ, ᱱᱩᱠᱩ ᱠᱚ ᱩᱱᱠᱩ ᱥᱟᱞᱟᱜ ᱠᱚ ᱠᱚᱢᱯᱮᱭᱟᱨ ᱠᱚᱣᱟ, ᱢᱮᱱᱫᱚ ᱴᱷᱚᱯᱚᱝ ᱴᱩᱰᱩ ᱞᱮᱠᱟ᱾ ᱚᱱᱟ ᱫᱚ ᱠᱚᱥᱢᱤᱱ ᱠᱟᱲᱮ ᱵᱟᱭ ᱦᱩᱭ ᱫᱟᱲᱮᱭᱟᱜᱼᱟ, ᱚᱱᱟ ᱫᱚ ᱛᱤᱥ ᱨᱮᱦᱚᱸ ᱵᱟᱭ ᱦᱩᱭ ᱫᱟᱲᱮᱭᱟᱜᱼᱟ᱾ ᱴᱷᱚᱯᱚᱝ ᱴᱩᱰᱩ ᱛᱟᱹᱠᱤᱱ ᱫᱚ ᱟᱹᱠᱤᱱᱟᱜ ᱥᱴᱟᱭᱤᱞ ᱛᱮ ᱟᱹᱠᱤᱱ ᱠᱤᱱ ᱯᱷᱮᱢᱚᱥ ᱞᱮᱱᱟ, ᱟᱨ ᱚᱱᱟ ᱡᱟᱭᱜᱟ ᱫᱚ ᱚᱠᱚᱭ ᱦᱚᱸ ᱵᱟᱝᱠᱚ ᱤᱫᱤ ᱫᱟᱲᱮᱭᱟᱜᱼᱟ, ᱚᱠᱚᱭ ᱦᱚᱸ ᱵᱟᱝᱠᱚ ᱦᱟᱛᱟᱣ ᱫᱟᱲᱮᱭᱟᱜᱼᱟ᱾ ᱤᱧ ᱦᱚᱸ ᱵᱟᱹᱧ ᱦᱟᱛᱟᱣ ᱫᱟᱲᱮᱭᱟᱜᱼᱟ, ᱥᱮ ᱮᱴᱟᱜ ᱠᱚ ᱦᱚᱸ ᱵᱟᱠᱚ ᱦᱟᱛᱟᱣ ᱫᱟᱲᱮᱭᱟᱜᱼᱟ᱾ ᱚᱱᱟ ᱟᱹᱠᱤᱱᱟᱜ ᱮᱠᱴᱤᱝ, ᱟᱹᱠᱤᱱᱟᱜ ᱨᱚᱲ ᱞᱟᱸᱫᱟ, ᱟᱹᱠᱤᱱᱟᱜ ᱡᱟᱦᱟᱱᱟᱜ ᱜᱮ, ᱮᱵᱷᱨᱤᱛᱷᱤᱝ, ᱛᱚ ᱚᱱᱟ ᱫᱚ ᱤᱭᱩᱱᱤᱠ ᱜᱮᱭᱟ ᱟᱹᱠᱤᱱ ᱵᱟᱠᱷᱨᱟ᱾ ᱟᱹᱞᱤᱧ ᱡᱩᱫᱤ ᱡᱟᱦᱟᱸ ᱞᱤᱧ ᱫᱮᱠᱷᱟᱭ, ᱟᱹᱞᱤᱧᱟᱜ ᱥᱴᱟᱭᱤᱞ ᱛᱮᱞᱤᱧ ᱫᱮᱠᱷᱟᱭᱟ, ᱛᱷᱚᱲᱤ ᱦᱟᱸᱜ ᱟᱹᱠᱤᱱ ᱞᱮᱠᱟ ᱟᱹᱞᱤᱧ ᱫᱚᱠᱚ ᱵᱮᱱᱟᱣ ᱟᱠᱟᱫ ᱞᱤᱧᱟ, ᱚᱱᱠᱟ ᱢᱟ ᱦᱟᱸᱜ ᱪᱚᱴ ᱪᱟᱸᱫᱚ ᱵᱟᱭ ᱵᱮᱱᱟᱣ ᱟᱠᱟᱫ ᱞᱤᱧᱟ᱾ ᱟᱹᱞᱤᱧ ᱫᱚ ᱟᱹᱞᱤᱧᱟᱜ ᱥᱴᱟᱭᱤᱞ ᱛᱮᱞᱤᱧ ᱠᱚᱨᱟᱣᱮᱫᱼᱟ, ᱟᱹᱞᱤᱧᱟᱜ ᱥᱴᱟᱭᱤᱞ ᱛᱮᱞᱤᱧ ᱩᱭᱦᱟᱹᱨᱮᱜᱼᱟ, ᱟᱹᱞᱤᱧᱟᱜ ᱥᱴᱟᱭᱤᱞ ᱛᱮ ᱨᱤᱯᱨᱮᱡᱮᱱᱴᱮᱜᱼᱟ ᱞᱤᱧ ᱡᱟᱦᱟᱱᱟᱜ ᱠᱚᱱᱴᱮᱱᱴ ᱠᱚᱜᱮ᱾ ᱚᱱᱟ ᱦᱤᱥᱟᱹᱵ ᱛᱮ ᱟᱯᱮ ᱡᱟᱦᱟᱸ ᱜᱮᱯᱮ ᱠᱩᱥᱤᱭᱟᱜ ᱠᱟᱱᱟ, ᱨᱚᱲ, ᱞᱟᱸᱫᱟ, ᱛᱟᱲᱟᱢ, ᱮᱠᱴᱤᱵᱷᱤᱴᱤ ᱡᱷᱚᱛᱚ ᱟᱹᱞᱤᱧᱟᱜ ᱥᱴᱟᱭᱤᱞ ᱛᱮ᱾ ᱠᱟᱛᱷᱟ ᱫᱚ ᱦᱩᱭᱩᱜ ᱠᱟᱱᱟ, ᱦᱚᱸ, ᱱᱚᱝᱠᱟ ᱦᱩᱭ ᱫᱟᱲᱮᱭᱟᱜᱼᱟ, ᱠᱤᱪᱷᱩ ᱜᱟᱱ ᱯᱟᱨᱴ ᱞᱤᱧ ᱠᱚᱯᱤᱭᱮᱫᱼᱟ ᱠᱤ ᱠᱤᱪᱷᱩ ᱜᱟᱱ ᱵᱚᱰᱤ ᱞᱮᱝᱜᱩᱭᱮᱡᱽ ᱞᱤᱧ ᱠᱚᱯᱤᱭᱮᱫ ᱛᱟᱭᱟ, ᱠᱤᱱᱛᱩ ᱟᱹᱠᱤᱱᱟᱜ ᱡᱟᱭᱜᱟ ᱨᱮ ᱫᱩᱲᱩᱵ ᱟᱨ ᱟᱹᱠᱤᱱᱟᱜ ᱡᱟᱭᱜᱟ, ᱢᱟᱱᱮ ᱴᱷᱟᱶ, ᱟᱹᱠᱤᱱᱟᱜ ᱴᱷᱟᱶ ᱦᱟᱛᱟᱣ ᱫᱚ ᱦᱚᱲᱟᱜ ᱢᱚᱱᱮ ᱵᱷᱤᱛᱤᱨ ᱨᱮ ᱚᱱᱟ ᱫᱚ ᱤᱢᱯᱚᱥᱤᱵᱚᱞ ᱜᱮᱭᱟ, ᱚᱱᱟ ᱫᱚ ᱠᱚᱥᱢᱤᱱ ᱠᱟᱲᱮ ᱵᱟᱭ ᱦᱩᱭ ᱫᱟᱲᱮᱭᱟᱜᱼᱟ᱾ ᱟᱹᱠᱤᱱ ᱡᱟᱦᱟᱸ ᱞᱮᱠᱟ ᱴᱷᱟᱶ ᱠᱤᱱ ᱧᱟᱢ ᱠᱟᱜᱼᱟ ᱟᱵᱚᱣᱟᱜ ᱢᱚᱱᱮ ᱵᱷᱤᱛᱤᱨ ᱨᱮ, ᱚᱱᱟ ᱡᱟᱭᱜᱟ ᱦᱟᱛᱟᱣ ᱫᱚ ᱤᱢᱯᱚᱥᱤᱵᱚᱞ ᱜᱮᱭᱟ᱾ ᱡᱩᱫᱤ ᱦᱚᱸ ᱟᱹᱞᱤᱧ ᱡᱟᱦᱟᱱᱟᱜ ᱞᱤᱧ ᱠᱟᱹᱢᱤᱭᱮᱫᱼᱟ, ᱚᱱᱟ ᱠᱚ ᱠᱩᱥᱤᱭᱟᱜ ᱠᱟᱱᱟ, ᱟᱹᱞᱤᱧ ᱦᱚᱸ ᱦᱚᱭᱛᱳ ᱴᱷᱟᱶ ᱠᱚ ᱮᱢᱟᱞᱤᱧᱟ ᱢᱤᱫ ᱯᱟᱥᱴᱟ ᱨᱮ, ᱠᱤᱱᱛᱩ ᱟᱹᱠᱤᱱᱟᱜ ᱡᱟᱭᱜᱟ ᱨᱮᱫᱚ ᱵᱟᱝᱟ᱾ ᱟᱹᱠᱤᱱᱟᱜ ᱡᱟᱭᱜᱟ ᱨᱮᱫᱚ ᱟᱹᱠᱤᱱ, ᱪᱮᱫᱟᱜ ᱥᱮ ᱩᱱᱠᱤᱱ ᱡᱟᱦᱟᱸ ᱞᱮᱠᱟ ᱠᱤᱱ ᱠᱟᱹᱢᱤ ᱠᱟᱜᱼᱟ, ᱡᱟᱦᱟᱸ ᱛᱤᱱᱟᱹᱜ ᱯᱚᱯᱩᱞᱟᱨᱤᱴᱤ ᱟᱹᱠᱤᱱᱟᱜ ᱢᱮᱱᱟᱜ ᱠᱟᱜᱼᱟ, ᱡᱟᱦᱟᱸ ᱞᱮᱠᱟ ᱠᱤᱱ ᱠᱚᱢᱮᱰᱤ ᱠᱟᱜᱼᱟ, ᱚᱱᱟ ᱦᱤᱥᱟᱹᱵ ᱛᱮ ᱟᱹᱠᱤᱱ ᱠᱤᱱ ᱯᱷᱮᱢᱚᱥ ᱟᱠᱟᱱᱟ, ᱡᱷᱚᱛᱚ ᱦᱚᱲ ᱵᱚᱱ ᱵᱟᱲᱟᱭᱟ᱾ ᱚᱱᱟ ᱠᱷᱟᱹᱛᱤᱨ ᱩᱱᱠᱤᱱᱟᱜ ᱴᱷᱟᱶ ᱫᱚ ᱮᱴᱟᱜ ᱜᱮᱭᱟ᱾ ᱚᱱᱟ ᱴᱷᱟᱶ ᱱᱤᱛᱚᱜ ᱡᱟᱦᱟᱸᱭ ᱦᱚᱸᱭ ᱚᱰᱚᱠᱚᱜ ᱨᱮᱦᱚᱸ, ᱚᱱᱟ ᱴᱷᱟᱶ ᱫᱚ ᱵᱟᱝᱠᱚ ᱤᱫᱤ ᱫᱟᱲᱮᱭᱟᱜᱼᱟ᱾ ᱡᱟᱦᱟᱸᱭ ᱰᱚᱵᱤᱝ ᱜᱚᱫ ᱨᱮᱦᱚᱸᱭ, ᱠᱚᱯᱤ ᱜᱚᱫ ᱨᱮᱦᱚᱸᱭ, ᱩᱱᱠᱤᱱ ᱞᱮᱠᱟ ᱫᱚ ᱵᱟᱭ ᱫᱟᱲᱮᱭᱟᱜ ᱜᱮᱭᱟ᱾ ᱱᱚᱣᱟ ᱫᱚ ᱮᱠᱟᱞ ᱜᱮ ᱥᱟᱹᱨᱤ ᱜᱮᱭᱟ᱾ ᱟᱨ ᱡᱟᱦᱟᱸᱭ ᱠᱚ ᱵᱟᱹᱭᱨᱤ ᱯᱮ ᱛᱟᱦᱮᱱ ᱛᱟᱵᱚᱱᱟ, ᱫᱟᱫᱟ ᱛᱟᱹᱠᱤᱱ ᱨᱮᱱ ᱵᱟᱹᱭᱨᱤ, ᱴᱷᱚᱯᱚᱝ ᱫᱟ ᱛᱟᱹᱠᱤᱱ ᱨᱮᱱ ᱵᱟᱹᱭᱨᱤ ᱠᱚ, ᱛᱚ ᱩᱱᱠᱩ ᱠᱚ ᱢᱤᱫ ᱠᱟᱛᱷᱟᱧ ᱞᱟᱹᱭᱟᱯᱮ ᱛᱟᱵᱚᱱᱟ, ᱧᱮᱞ ᱛᱟᱵᱚᱱ ᱯᱮ᱾ ᱛᱚ ᱡᱟᱦᱟᱱᱟᱜ ᱜᱮᱵᱚᱱ ᱨᱟᱹᱜᱤ ᱟᱹᱲᱤᱥ ᱞᱮᱱᱟ, ᱚᱱᱟ ᱢᱟ ᱦᱟᱸᱜ ᱡᱤᱣᱤᱫ ᱵᱷᱳᱨ ᱜᱮᱵᱚᱱ ᱨᱟᱹᱜᱤ ᱟᱹᱲᱤᱥ ᱞᱮᱱᱟ᱾ ᱱᱤᱛᱚᱜ ᱢᱟᱠᱤᱱ ᱵᱚᱸᱜᱟ ᱛᱟᱞᱟᱭᱮᱱᱟ, ᱩᱱᱠᱤᱱ ᱪᱮᱛᱟᱱ ᱨᱮ ᱨᱟᱹᱜᱤ ᱟᱹᱲᱤᱥ ᱠᱟᱛᱮᱫ ᱪᱮᱫ ᱦᱩᱭᱩᱜᱼᱟ? ᱩᱱᱠᱤᱱ ᱫᱚᱯᱮ ᱧᱟᱢ ᱠᱤᱱᱟ ᱥᱮ ᱡᱟᱦᱟᱸ ᱛᱤᱥ ᱯᱮ ᱨᱚᱦᱮᱫ ᱫᱟᱲᱮᱭᱟᱠᱤᱱᱟ? ᱵᱟᱵᱚᱱ ᱫᱟᱲᱮᱭᱟᱠᱤᱱᱟ᱾ ᱚᱱᱟ ᱠᱷᱟᱹᱛᱤᱨ ᱨᱟᱹᱜᱤ ᱟᱹᱲᱤᱥ ᱵᱟᱝ ᱠᱟᱛᱮᱫ ᱩᱱᱠᱩ, ᱢᱟᱱᱮ, ᱫᱟᱫᱟ ᱛᱟᱹᱠᱤᱱᱟᱜ ᱵᱟᱨᱮᱛᱮ ᱦᱟᱱᱟ ᱱᱟᱣᱟ ᱮᱢᱟᱱ ᱛᱮᱢᱟᱱ ᱠᱟᱛᱷᱟ ᱵᱟᱝ ᱨᱚᱲ ᱟᱛᱮᱫ, ᱩᱱᱠᱤᱱᱟᱜ ᱱᱚᱣᱟ ᱢᱩᱪᱟᱹᱫ ᱵᱮᱲᱟ ᱨᱮ, ᱢᱟᱱᱮ ᱟᱹᱠᱤᱱ ᱢᱩᱪᱟᱹᱫ ᱵᱮᱲᱟ ᱢᱟᱱᱮ ᱦᱟᱸᱜ ᱩᱱᱠᱤᱱ ᱢᱟᱠᱤᱱ ᱵᱚᱸᱜᱟ ᱛᱟᱞᱟᱭᱮᱱᱟ, ᱵᱟᱹᱱᱩᱜ ᱠᱤᱱᱟ᱾ ᱛᱚ ᱱᱤᱛ ᱫᱚ ᱦᱟᱸᱜ ᱱᱚᱣᱟ ᱫᱷᱟᱹᱨᱛᱤ ᱯᱩᱨᱤ ᱨᱮ ᱵᱟᱹᱱᱩᱜ ᱠᱤᱱᱟ, ᱟᱵᱚ ᱠᱚ ᱛᱟᱞᱟ ᱠᱷᱚᱡ ᱠᱤᱱ ᱥᱟᱦᱟ ᱟᱠᱟᱱᱟ᱾ ᱚᱱᱟ ᱠᱷᱟᱹᱛᱤᱨ ᱱᱤᱛ ᱫᱚ ᱩᱱᱠᱤᱱ ᱵᱟᱨᱮ ᱛᱮᱫᱚ ᱮᱢᱟᱱ ᱛᱮᱢᱟᱱ ᱠᱟᱛᱷᱟ ᱠᱚᱫᱚ ᱵᱟᱝ ᱞᱟᱹᱭ ᱞᱮᱠᱷᱟᱱ ᱱᱟᱯᱟᱭᱚᱜᱼᱟ᱾ ᱡᱮᱦᱮᱛᱩ ᱡᱟᱦᱟᱱᱟᱜ ᱜᱮᱠᱤᱱ ᱵᱷᱩᱞ ᱠᱟᱱ, ᱡᱟᱦᱟᱱᱟᱜ ᱜᱮᱠᱤᱱ ᱴᱷᱤᱠ ᱠᱟᱱ, ᱚᱱᱟ ᱢᱟ ᱦᱟᱸᱜ ᱟᱵᱚ ᱫᱚ ᱛᱩᱞᱟᱹ ᱡᱚᱠᱷᱟ ᱵᱟᱠᱷᱨᱟ ᱫᱚ ᱚᱠᱚᱭ ᱠᱟᱱᱟ ᱵᱚᱱ? ᱚᱱᱟ ᱢᱟ ᱦᱟᱸᱜ ᱪᱚᱴ ᱪᱟᱸᱫᱚᱭ ᱛᱩᱞᱟᱹ ᱡᱚᱠᱷᱟᱭᱟ᱾ ᱟᱵᱚ ᱫᱚ ᱦᱟᱸᱜ ᱪᱮᱫ ᱦᱚᱸ ᱵᱟᱵᱚᱱ ᱪᱤᱠᱟᱹᱭᱟ᱾ ᱡᱟᱦᱟᱸᱭ ᱡᱟᱦᱟᱸ ᱞᱮᱠᱟᱭ ᱠᱟᱹᱢᱤ ᱠᱟᱜᱼᱟᱭ ᱱᱚᱣᱟ ᱫᱷᱟᱹᱨᱛᱤ ᱯᱩᱨᱤ ᱨᱮ, ᱚᱱᱟ ᱦᱤᱥᱟᱹᱵ ᱛᱮ ᱩᱱᱤ ᱦᱟᱸᱜ ᱠᱩᱲᱟᱹᱭᱮ ᱧᱟᱢᱟᱭ᱾ ᱚᱱᱟ ᱠᱷᱟᱹᱛᱤᱨ ᱟᱵᱚ ᱫᱚ ᱢᱟᱹᱱᱢᱤ ᱦᱤᱥᱟᱹᱵ ᱛᱮ ᱡᱟᱦᱟᱸ ᱜᱮᱵᱚᱱ ᱛᱩᱞᱟᱹ ᱡᱚᱠᱷᱟ ᱠᱟᱜᱼᱟ ᱡᱤᱣᱤᱫ ᱛᱟᱦᱮᱱ ᱨᱮ, ᱩᱱᱠᱤᱱ ᱡᱤᱣᱤᱫ ᱛᱟᱦᱮᱱ ᱨᱮ, ᱚᱱᱟ ᱢᱟ ᱦᱟᱸᱜ ᱩᱱᱠᱤᱱ ᱦᱚᱸ ᱵᱮᱥ ᱵᱟᱹᱠᱤᱱ ᱵᱩᱡᱷᱟᱹᱣ ᱠᱟᱜᱼᱟ᱾ ᱚᱱᱟ ᱠᱷᱟᱹᱛᱤᱨ ᱚᱱᱠᱟᱱᱟᱜ ᱠᱟᱹᱢᱤ ᱦᱚᱨᱟ ᱠᱚᱫᱚ ᱟᱞᱚᱵᱚᱱ ᱠᱚᱨᱟᱣ ᱢᱟ᱾ ᱟᱵᱚ ᱱᱤᱛᱚᱜ ᱫᱚ ᱩᱱᱠᱤᱱ ᱤᱫᱤ ᱠᱟᱛᱮᱫ ᱯᱚᱡᱤᱴᱤᱵᱷ ᱢᱟᱭᱤᱱᱰ ᱨᱮ ᱯᱚᱡᱤᱴᱤᱵᱷ ᱛᱷᱤᱝᱠᱤᱝ ᱦᱤᱡᱩᱜ ᱛᱟᱵᱚᱱ ᱢᱟ᱾ ᱪᱮᱫᱟᱜ ᱥᱮ ᱡᱮᱛᱮ ᱵᱟᱹᱭᱨᱤ ᱛᱟᱦᱮᱸ ᱛᱩᱞᱩᱡ ᱦᱚᱸ ᱱᱤᱛ ᱫᱚ ᱟᱞᱚᱵᱚᱱ ᱵᱟᱹᱭᱨᱤᱜ ᱢᱟ᱾ ᱪᱮᱫᱟᱜ ᱥᱮ ᱥᱟᱦᱟᱭᱮᱱᱟᱠᱤᱱ, ᱩᱱᱠᱤᱱ ᱢᱟ ᱵᱟᱹᱱᱩᱜ ᱠᱤᱱᱟ ᱱᱚᱣᱟ ᱫᱷᱟᱹᱨᱛᱤ ᱯᱩᱨᱤ ᱨᱮ᱾ ᱟᱫᱚ ᱩᱱᱠᱤᱱ ᱟᱹᱲᱤᱥ ᱠᱟᱛᱮᱫ, ᱩᱱᱠᱤᱱ ᱪᱮᱛᱟᱱ ᱨᱮ ᱟᱹᱲᱤᱥ ᱠᱟᱛᱮᱫ ᱪᱮᱫ ᱦᱩᱭᱩᱜᱼᱟ? ᱚᱱᱟ ᱠᱷᱟᱹᱛᱤᱨ ᱩᱱᱠᱤᱱ ᱪᱮᱛᱟᱱ ᱨᱮ ᱠᱚᱢ ᱥᱮ ᱠᱚᱢ ᱢᱩᱪᱟᱹᱫ ᱵᱮᱲᱟ ᱨᱮ ᱡᱟᱦᱟᱸ ᱛᱤᱱᱟᱹᱜ ᱜᱮ ᱵᱟᱹᱭᱨᱤ ᱢᱮᱱᱟᱜ ᱵᱚᱱᱟ, ᱟᱵᱚᱣᱟᱜ ᱢᱚᱱᱮ ᱵᱷᱤᱛᱤᱨ ᱨᱮ ᱩᱱᱠᱤᱱ ᱵᱟᱠᱷᱨᱟ ᱠᱟᱹᱴᱤᱡ ᱛᱟᱞᱟᱝ ᱨᱮᱦᱚᱸ ᱫᱩᱞᱟᱹᱲ ᱵᱚᱱ ᱩᱭᱦᱟᱹᱨ ᱛᱤᱭᱳᱜᱽ ᱢᱟ, ᱩᱱᱠᱤᱱ ᱱᱟᱥᱮᱱᱟᱜ ᱵᱚᱱ ᱠᱩᱥᱤ ᱧᱚᱜ ᱟᱹᱠᱤᱱ ᱢᱟ᱾ ᱡᱟᱦᱟᱸ ᱛᱤᱱᱟᱹᱜ ᱜᱮ ᱴᱷᱚᱯᱚᱝ ᱫᱟ ᱛᱟᱹᱠᱤᱱ ᱵᱮᱥᱚᱜ ᱵᱟᱠᱷᱨᱟ ᱵᱚᱱ ᱨᱤᱠᱟᱹ ᱞᱮᱜᱼᱟ, ᱡᱟᱦᱟᱸ ᱛᱤᱱᱟᱹᱜ ᱦᱚᱲ ᱜᱮ ᱵᱚᱱ ᱰᱚᱱᱮᱴ ᱞᱮᱜᱼᱟ, 1 ᱴᱟᱠᱟ ᱦᱩᱭᱮᱱ, 2 ᱴᱟᱠᱟ ᱦᱩᱭᱮᱱ, 100 ᱦᱩᱭᱮᱱ, 1000 ᱦᱩᱭᱮᱱ, 10,000 ᱦᱩᱭᱮᱱ, ᱡᱟᱦᱟᱸ ᱛᱤᱱᱟᱹᱜ ᱜᱮ, ᱛᱚ ᱚᱱᱟ ᱢᱟ ᱦᱟᱸᱜ ᱟᱵᱚ ᱢᱟᱵᱚᱱ ᱠᱩᱨᱩᱢᱩᱴᱩ ᱞᱮᱫ ᱜᱮᱭᱟ, ᱟᱵᱚ ᱫᱚᱵᱚᱱ ᱪᱮᱥᱴᱟ ᱞᱮᱜᱼᱟ, ᱟᱵᱚ ᱵᱚᱱ ᱠᱩᱨᱩᱢᱩᱴᱩ ᱞᱮᱜᱼᱟ ᱪᱤᱠᱟᱹᱛᱮ ᱩᱱᱠᱤᱱ ᱠᱤᱱ ᱵᱮᱥ ᱨᱩᱣᱟᱹᱲᱚᱜᱼᱟ᱾ ᱟᱵᱚ ᱫᱚ ᱦᱟᱸᱜ ᱚᱱᱟ ᱨᱮᱱᱟᱜ ᱦᱤᱥᱟᱹᱵ ᱫᱚ ᱵᱟᱵᱚᱱ ᱠᱚᱭ ᱠᱟᱜᱼᱟ, ᱪᱤᱠᱟᱹ ᱛᱮᱠᱤᱱ ᱵᱮᱥ ᱨᱩᱣᱟᱹᱲᱚᱜᱼᱟ ᱚᱱᱟ ᱵᱟᱠᱷᱨᱟ ᱵᱚᱱ ᱠᱩᱨᱩᱢᱩᱴᱩ ᱞᱮᱜᱼᱟ᱾ ᱢᱮᱱᱠᱷᱟᱱ ᱪᱮᱫ ᱵᱚᱱ ᱪᱤᱠᱟᱹ ᱫᱟᱲᱮᱭᱟᱜᱼᱟ? ᱪᱚᱴ ᱪᱟᱸᱫᱳᱣᱟᱜ ᱰᱤᱥᱤᱥᱚᱱ ᱵᱷᱮᱜᱟᱨ ᱜᱮᱭᱟ, ᱚᱱᱟ ᱠᱷᱟᱹᱛᱤᱨ ᱟᱹᱠᱤᱱ ᱥᱩᱨ ᱨᱮ ᱤᱫᱤ ᱠᱮᱫ ᱠᱤᱱᱟᱭ᱾ ᱛᱚ ᱚᱱᱟ ᱫᱚ ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ᱾ ᱰᱚᱱᱮᱴ ᱢᱟᱵᱚᱱ ᱰᱚᱱᱮᱴ ᱞᱮᱫ ᱜᱮᱭᱟ, ᱪᱮᱥᱴᱟ ᱦᱚᱸ ᱪᱟᱹᱞᱩ ᱞᱮᱱ ᱜᱮᱭᱟ ᱨᱤᱠᱚᱵᱷᱟᱨ ᱵᱟᱠᱷᱨᱟ, ᱟᱫᱚ ᱵᱟᱝ ᱨᱤᱠᱚᱵᱷᱟᱨ ᱞᱮᱱᱟ᱾ ᱚᱸᱰᱮ ᱫᱚ ᱪᱮᱫ ᱦᱚᱸ ᱟᱵᱚ ᱫᱚ ᱵᱟᱵᱚᱱ ᱪᱤᱠᱟᱹ ᱫᱟᱲᱮᱭᱟᱜᱼᱟ᱾ ᱚᱱᱟ ᱫᱚ ᱰᱟᱠᱛᱚᱨᱟᱜ ᱦᱟᱛ ᱨᱮ ᱛᱟᱦᱮᱸ ᱠᱟᱱᱟ, ᱪᱤᱠᱟᱹᱛᱮ ᱨᱤᱠᱚᱵᱷᱟᱨᱚᱜᱼᱟ, ᱵᱟᱠᱚ ᱨᱤᱠᱚᱵᱷᱟᱨᱚᱜᱼᱟ᱾ ᱟᱵᱚ ᱢᱟ ᱦᱟᱸᱜ ᱰᱟᱠᱛᱚᱨ ᱵᱟᱝ ᱠᱟᱱᱟ ᱵᱚᱱ, ᱟᱵᱚ ᱢᱟ ᱦᱟᱸᱜ ᱵᱟᱝ ᱵᱚᱱ ᱯᱟᱲᱦᱟᱣ ᱟᱠᱟᱱᱟ ᱩᱱᱟᱹᱜ ᱫᱚ ᱦᱟᱸᱜ᱾ ᱰᱚᱠᱴᱚᱨ ᱚᱠᱚᱭ ᱠᱚᱠᱚ ᱯᱟᱲᱦᱟᱣ ᱟᱠᱟᱱᱟ ᱰᱚᱠᱴᱚᱨ ᱞᱟᱭᱤᱱ ᱛᱮ, ᱩᱱᱠᱩ ᱫᱚ ᱦᱟᱸᱜ ᱠᱚ ᱵᱟᱲᱟᱭᱟ ᱪᱮᱫ ᱠᱟᱨᱚᱱ ᱵᱚᱥᱚᱛᱚ ᱦᱟᱸᱜ ᱱᱩᱠᱤᱱ ᱚᱱᱠᱟ ᱮᱴᱠᱮᱴᱚᱬᱮ ᱦᱩᱭᱱᱟ᱾ ᱛᱚ ᱡᱟᱦᱟᱸ ᱜᱚᱫ ᱟᱠᱟᱱ ᱜᱮ, ᱱᱤᱛᱚᱜ ᱢᱟ ᱟᱵᱚ ᱥᱩᱨ ᱨᱮ ᱩᱱᱠᱤᱱ ᱵᱟᱹᱱᱩᱜ ᱠᱤᱱᱟ᱾ ᱟᱹᱰᱤ ᱫᱩᱠ ᱵᱩᱡᱷᱟᱹᱜ ᱠᱟᱱᱟ, ᱥᱟᱱᱟᱢ ᱦᱚᱲ ᱯᱩᱨᱟᱹ ᱫᱤᱥᱚᱢ ᱡᱟᱠᱟᱛ ᱫᱩᱠ ᱠᱚ ᱵᱩᱡᱷᱟᱹᱣᱮᱫᱼᱟ᱾ ᱛᱚ ᱚᱱᱟ ᱠᱟᱛᱷᱟ ᱜᱤᱧ ᱞᱟᱹᱭ ᱥᱚᱫᱚᱨ ᱠᱮᱜᱼᱟ ᱱᱚᱣᱟ ᱵᱷᱤᱰᱤᱭᱳ ᱨᱮ᱾ ᱛᱚ ᱛᱮᱦᱮᱧᱟᱜ ᱤᱧᱟᱹᱜ ᱡᱟᱦᱟᱸ ᱠᱚᱢᱮᱰᱤ ᱵᱷᱤᱰᱤᱭᱳ ᱵᱟᱝ ᱟᱲᱟᱜ ᱠᱟᱛᱮ ᱱᱚᱣᱟ ᱵᱷᱤᱰᱤᱭᱳ ᱟᱲᱟᱜ ᱨᱮᱱᱟᱜ ᱢᱚᱛᱞᱚᱵ ᱫᱚ ᱱᱚᱣᱟ ᱠᱟᱱᱟ᱾ ᱛᱚ ᱫᱩᱠ ᱵᱩᱡᱷᱟᱹᱜ ᱠᱟᱱᱟ, ᱚᱱᱟ ᱠᱷᱟᱹᱛᱤᱨ ᱱᱚᱣᱟ ᱠᱟᱛᱷᱟᱧ ᱞᱟᱹᱭ ᱥᱚᱫᱚᱨᱟᱜ ᱯᱮ ᱛᱟᱵᱚᱱᱟ ᱥᱟᱱᱟᱢ ᱠᱚ᱾ ᱡᱷᱚᱛᱚ ᱨᱚᱠᱚᱢ ᱠᱟᱛᱷᱟ ᱦᱟᱸᱜ ᱯᱟᱞᱮ ᱦᱟᱸᱜ ᱤᱧ ᱠᱚᱵᱷᱚᱨ ᱠᱟᱜᱼᱟ ᱱᱚᱣᱟ ᱵᱷᱤᱰᱤᱭᱳ ᱨᱮ᱾ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾